ᱢᱟᱱᱮ ᱟᱢᱟᱜ ᱡᱟᱭᱜᱟ ᱨᱮᱜᱮ ᱚᱱᱟ ᱚᱲᱟᱜ ᱥᱠᱩᱞ ᱫᱚ ᱦᱩᱭ ᱠᱟᱱᱟ? ᱦᱩᱭ ᱠᱟᱱᱟ᱾ ᱡᱟᱦᱟᱸ ᱨᱮ ᱢᱟᱞᱚᱛᱤ ᱟᱨ ᱱᱩᱭ ᱯᱚᱨᱤᱢᱚᱱᱤ ᱡᱟᱦᱟᱸᱭ ᱯᱟᱲᱦᱟᱣᱮᱫ ᱠᱚᱣᱟ᱾ ᱦᱮᱸ᱾ ᱛᱚ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱟᱵᱚ ᱵᱚᱱ ᱧᱮᱞ ᱠᱮᱫᱮᱭᱟ ᱢᱤᱫᱴᱟᱝ ᱵᱚᱭᱚᱥᱠᱚ ᱵᱟᱵᱟ ᱞᱮᱠᱟᱱ ᱦᱚᱲ, ᱱᱟᱦᱟᱜ ᱱᱩᱭ ᱦᱚᱲ ᱫᱚ ᱡᱤᱞᱤᱧ ᱥᱮᱨᱮᱧ ᱟᱛᱳ ᱨᱮᱱ ᱠᱟᱱᱟᱭ᱾ ᱦᱮᱸ ᱜᱟᱛᱮ ᱠᱚ, ᱡᱟᱦᱟᱸ ᱟᱛᱳ ᱨᱮ ᱟᱵᱚᱨᱮᱱ ᱥᱚᱢᱟᱡᱽ ᱜᱚᱜᱚ ᱵᱤᱱᱟᱹ ᱯᱚᱭᱥᱟ ᱛᱮ ᱵᱮᱜᱚᱨ ᱵᱮᱛᱚᱱ ᱛᱮ ᱱᱟᱦᱟᱜ ᱜᱤᱫᱽᱨᱟᱹᱭ ᱯᱟᱲᱦᱟᱣᱮᱫ ᱠᱚᱣᱟ, ᱱᱟᱦᱟᱜ ᱚᱱᱟ ᱡᱤᱞᱤᱧ ᱥᱮᱨᱮᱧ ᱟᱛᱳ ᱨᱮᱱ ᱠᱟᱱ ᱜᱮᱭᱟᱭ᱾ ᱜᱟᱛᱮ ᱠᱚ, ᱥᱟᱶ ᱥᱟᱶᱛᱮ ᱱᱚᱝᱠᱟ ᱵᱟᱲᱟᱭᱚᱜ ᱠᱟᱱᱟ ᱡᱮ ᱵᱚᱞᱮ ᱚᱱᱟ ᱡᱤᱞᱤᱧ ᱥᱮᱨᱮᱧ ᱟᱛᱳ ᱨᱮᱱᱟᱜ ᱡᱟᱦᱟᱸ ᱥᱠᱩᱞ ᱢᱮᱱᱟᱜᱼᱟ, ᱡᱟᱦᱟᱸ ᱫᱚ ᱟᱵᱚᱨᱮᱱ ᱢᱟᱞᱚᱛᱤ ᱥᱚᱢᱟᱡᱽ ᱜᱚᱜᱚ ᱱᱟᱦᱟᱜ ᱜᱤᱫᱽᱨᱟᱹ ᱵᱮᱜᱚᱨ ᱯᱚᱭᱥᱟ ᱛᱮ ᱯᱟᱲᱦᱟᱣᱮᱫ ᱠᱚᱣᱟ, ᱵᱮᱜᱚᱨ ᱵᱮᱛᱚᱱ ᱛᱮ ᱯᱟᱲᱦᱟᱣᱮᱫ ᱠᱚᱣᱟ, ᱚᱱᱟ ᱡᱟᱦᱟᱸ ᱡᱟᱭᱜᱟ ᱠᱟᱱᱟ, ᱡᱟᱦᱟᱸ ᱵᱷᱤᱴᱟᱹ ᱠᱟᱱᱟ, ᱡᱟᱦᱟᱸ ᱥᱠᱩᱞ ᱠᱚ ᱵᱮᱱᱟᱣ ᱠᱟᱜᱼᱟ, ᱚᱱᱟ ᱡᱟᱭᱜᱟ ᱨᱮᱱ ᱢᱟᱹᱞᱤᱠ ᱫᱚ ᱠᱟᱛᱷᱟᱭ ᱵᱟᱝᱢᱟ ᱱᱚᱝᱠᱟ ᱵᱟᱲᱟᱭᱚᱜ ᱠᱟᱱᱟ, ᱱᱩᱭ ᱯᱟᱹᱦᱤᱞ ᱨᱮ ᱡᱟᱦᱟᱸᱭ ᱵᱟᱵᱟ ᱞᱮᱠᱟᱱ ᱦᱟᱲᱟᱢ ᱦᱚᱲ ᱵᱚᱱ ᱧᱮᱞ ᱠᱮᱫᱮᱭᱟ, ᱱᱩᱭᱟᱜ ᱠᱟᱱ ᱜᱮᱭᱟ, ᱵᱟᱝᱢᱟ ᱱᱚᱝᱠᱟ ᱵᱟᱲᱟᱭᱚᱜ ᱠᱟᱱᱟ᱾ ᱛᱚᱵᱮ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱟᱵᱚ ᱱᱚᱣᱟ ᱵᱤᱥᱛᱟᱨ ᱵᱷᱟᱵᱮ ᱠᱟᱛᱷᱟᱜ ᱟᱵᱚᱱ, ᱜᱟᱯᱟᱞ ᱢᱟᱨᱟᱜ ᱟᱵᱚᱱ, ᱤᱧ ᱞᱟᱹᱭ ᱯᱮ ᱛᱟᱵᱚᱱᱟ ᱯᱷᱩᱞ ᱰᱤᱴᱮᱞᱥ ᱠᱮ ᱥᱟᱛ ᱮᱠᱥᱯᱞᱮᱱ ᱟᱵᱚᱱ᱾ ᱛᱚ ᱚᱱᱟᱜᱤᱧ ᱢᱮᱱᱟ, ᱨᱤᱠᱩᱭᱮᱥᱴ ᱱᱮᱦᱚᱨ ᱢᱮᱱᱟᱜᱼᱟ, ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱢᱟᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱢᱮᱱᱛᱮ, ᱦᱮᱸ ᱥᱮ ᱵᱟᱝ? ᱡᱟᱦᱟᱸ ᱯᱟᱹᱦᱤᱞ ᱠᱞᱤᱯ ᱨᱮ ᱢᱤᱫᱴᱟᱝ ᱵᱟᱵᱟ ᱞᱮᱠᱟᱱ ᱦᱚᱲ, ᱦᱟᱲᱟᱢ ᱦᱚᱲ, ᱵᱚᱭᱚᱥᱠᱚ ᱦᱚᱲ ᱵᱚᱱ ᱧᱮᱞ ᱠᱮᱫᱮᱭᱟ, ᱱᱩᱭ ᱢᱟ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱡᱤᱞᱤᱧ ᱥᱮᱨᱮᱧ ᱟᱛᱳ ᱨᱮᱱ ᱡᱟᱦᱟᱸ ᱫᱚ ᱵᱮᱜᱚᱨ ᱯᱚᱭᱥᱟ ᱛᱮ, ᱵᱮᱜᱚᱨ ᱵᱮᱛᱚᱱ ᱛᱮ, ᱵᱮᱛᱚᱱ ᱦᱟᱸᱜ ᱚᱱᱟ ᱥᱠᱩᱞ ᱨᱮᱱ ᱡᱟᱭᱜᱟ ᱨᱮᱱ, ᱚᱱᱟ ᱴᱷᱟᱶ ᱨᱮᱱ ᱢᱟᱹᱞᱤᱠ ᱠᱟᱱ ᱜᱮᱭᱟᱭ ᱱᱟᱦᱟᱜ, ᱱᱚᱝᱠᱟ ᱡᱟᱦᱟᱸ ᱞᱮᱠᱟ ᱵᱟᱲᱟᱭᱚᱜ ᱠᱟᱱᱟ, ᱴᱷᱤᱠ ᱜᱮᱭᱟ? ᱛᱚ ᱱᱩᱭᱟᱜ ᱢᱚᱪᱟ ᱛᱮᱜᱮ ᱟᱵᱚ ᱵᱚᱱ ᱟᱸᱡᱚᱢᱟ ᱟᱨ ᱵᱩᱡᱷᱟᱹᱣ ᱨᱮᱱᱟᱜ, ᱵᱟᱲᱟᱭ ᱨᱮᱱᱟᱜ ᱵᱚᱱ ᱠᱩᱨᱩᱢᱩᱴᱩᱭᱟ ᱜᱟᱛᱮ ᱠᱚ᱾ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ, ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ ᱜᱟᱛᱮ ᱠᱚ᱾ ᱥᱟᱶ ᱥᱟᱶᱛᱮ ᱱᱚᱝᱠᱟ ᱦᱚᱸ ᱵᱟᱲᱟᱭᱚᱜ ᱠᱟᱱᱟ, ᱟᱵᱚᱨᱮᱱ ᱥᱚᱢᱟᱡᱽ ᱜᱚᱜᱚ ᱡᱟᱦᱟᱸᱭ ᱢᱟᱞᱚᱛᱤ ᱢᱩᱨᱢᱩ, ᱱᱩᱭ ᱪᱮᱛᱟᱱ ᱛᱮ ᱟᱭᱢᱟ ᱜᱟᱱ ᱮᱞᱤᱜᱮᱥᱚᱱ ᱞᱟᱜᱟᱜ ᱠᱟᱱᱟ, ᱟᱭᱢᱟ ᱜᱟᱱ ᱠᱟᱛᱷᱟ ᱱᱚᱝᱠᱟ ᱤᱞᱡᱟᱢ ᱠᱚ ᱞᱟᱜᱟᱜ ᱠᱟᱱᱟ᱾ ᱟᱯᱮ ᱱᱚᱣᱟ ᱦᱚᱸᱯᱮ ᱵᱟᱲᱟᱭ ᱜᱮᱭᱟ, ᱡᱟᱦᱟᱸ ᱫᱚ ᱯᱟᱹᱦᱤᱞ ᱵᱷᱤᱰᱤᱭᱳ ᱨᱮ ᱤᱧ ᱞᱟᱹᱭ ᱪᱩᱠᱟᱹᱣ ᱟᱠᱟᱫ ᱯᱮ ᱜᱮᱭᱟ᱾ ᱛᱚᱵᱮ ᱡᱟᱦᱟᱸᱭ ᱡᱟᱦᱟᱸᱭ ᱠᱚ ᱱᱚᱝᱠᱟ ᱮᱞᱤᱜᱮᱥᱚᱱ ᱤᱞᱡᱟᱢ ᱠᱚ ᱞᱟᱜᱟᱣᱟᱭ ᱠᱟᱱᱟ, ᱱᱩᱠᱩ ᱠᱟᱲᱤ ᱥᱮ ᱠᱟᱲᱤ ᱡᱟᱵᱟᱵ ᱮᱢ ᱞᱟᱹᱜᱤᱫ ᱛᱮ ᱟᱵᱚ ᱛᱮᱭᱟᱨ ᱨᱮᱰᱤ ᱨᱮ ᱢᱮᱱᱟᱜ ᱵᱚᱱᱟ᱾ ᱢᱮᱱᱠᱷᱟᱱ ᱜᱟᱛᱮ ᱠᱚ, ᱛᱮᱦᱮᱧ ᱫᱚ ᱵᱟᱝ, ᱜᱟᱯᱟ ᱥᱮ ᱱᱟᱦᱟᱜ ᱵᱚᱱ ᱮᱢᱟᱣ ᱠᱚᱣᱟ᱾ ᱛᱮᱦᱮᱧ ᱫᱚ ᱡᱟᱥᱴ ᱟᱵᱚ ᱵᱟᱲᱟᱭᱟᱵᱚᱱ ᱡᱮ ᱵᱚᱞᱮ ᱚᱱᱟ ᱥᱠᱩᱞ ᱨᱮᱱᱟᱜ ᱡᱟᱭᱜᱟ ᱨᱮᱱ ᱢᱟᱹᱞᱤᱠ ᱪᱮᱫ ᱮ ᱢᱮᱱᱮᱫ ᱠᱟᱱᱟ, ᱵᱟᱭ ᱢᱮᱱᱮᱫ ᱠᱟᱱᱟ᱾ ᱢᱚᱱ ᱫᱤᱭᱮ ᱫᱷᱮᱭᱟᱱ ᱠᱟᱛᱮ ᱟᱸᱡᱚᱢ ᱛᱟᱵᱚᱱ ᱯᱮ, ᱟᱛᱮᱱ ᱛᱟᱵᱚᱱ ᱯᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱦᱮᱸ ᱜᱟᱛᱮ ᱠᱚ, ᱥᱟᱪᱪᱟᱭ ᱟᱵᱚ ᱵᱟᱲᱟᱭ ᱡᱟᱹᱨᱩᱲ ᱠᱟᱱ ᱛᱟᱵᱚᱱᱟ᱾ ᱚᱠᱟᱴᱟᱜ ᱥᱟᱪᱪᱟᱭ ᱠᱟᱱᱟ, ᱥᱟᱪᱪᱟᱭ ᱫᱚ ᱚᱵᱚᱥᱥᱳᱭ ᱵᱟᱲᱟᱭ ᱡᱟᱹᱨᱩᱲ ᱠᱟᱱ ᱛᱟᱵᱚᱱᱟ᱾ ᱟᱨ ᱤᱧ ᱫᱚ ᱵᱟᱹᱧ ᱠᱷᱚᱡᱚᱜᱼᱟ ᱡᱮ ᱟᱯᱮ ᱟᱸᱫᱷᱟ ᱯᱟᱹᱛᱭᱟᱹᱣ ᱨᱮᱯᱮ ᱛᱟᱦᱮᱱ ᱢᱟ᱾ ᱚᱠᱟ ᱥᱟᱹᱨᱤ ᱠᱟᱱᱟ, ᱚᱱᱟ ᱟᱯᱮ ᱠᱚ ᱥᱟᱢᱟᱝ ᱨᱮ ᱟᱹᱜᱩ ᱫᱚ ᱤᱧᱟᱹᱜ ᱠᱟᱹᱢᱤ ᱠᱟᱱᱟ᱾ ᱛᱚ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ, ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱡᱟᱦᱟᱸᱭ ᱟᱵᱚᱨᱮᱱ ᱚᱱᱟ ᱥᱠᱩᱞ ᱵᱷᱤᱴᱟᱹ ᱨᱮᱱ ᱢᱟᱹᱞᱤᱠ, ᱳᱱᱟᱨ, ᱡᱟᱦᱟᱸᱭ ᱵᱟᱵᱟ ᱦᱟᱲᱟᱢ ᱯᱟᱹᱦᱤᱞ ᱵᱚᱱ ᱧᱮᱞ ᱠᱮᱫᱮᱭᱟ, ᱩᱱᱤᱭᱟᱜ ᱠᱟᱛᱷᱟ ᱜᱮ ᱢᱤᱫ ᱵᱟᱨ ᱵᱚᱱ ᱟᱸᱡᱚᱢᱟ, ᱚᱱᱟ ᱛᱟᱭᱚᱢ ᱵᱚᱱ ᱠᱟᱛᱷᱟᱜ ᱠᱟᱱᱟ᱾ ᱟᱫᱚ ᱟᱢᱟᱜ ᱡᱟᱭᱜᱟ ᱨᱮ? ᱡᱟᱭᱜᱟ ᱨᱮ᱾ ᱪᱮᱫᱟᱜ ᱮᱢ ᱯᱟᱹᱦᱤᱞ ᱫᱚ ᱢᱟᱱᱮ ᱱᱚᱣᱟ ᱟᱛᱳ ᱨᱮ ᱪᱮᱫ ᱤᱧ ᱢᱮᱱᱟ, ᱥᱤᱠᱠᱷᱤᱛᱚ ᱢᱮᱛᱟᱜ ᱜᱮ ᱵᱟᱝ ᱛᱟᱦᱮᱸ ᱞᱮᱱᱟ᱾ ᱟᱫᱚ ᱵᱟᱞᱮ ᱠᱚ ᱥᱤᱠᱠᱷᱤᱛᱚ ᱵᱟᱝ ᱛᱟᱦᱮᱸ ᱞᱮᱱᱟ, ᱛᱚ ᱢᱮᱱᱫᱟ ᱜᱤᱫᱽᱨᱟᱹ ᱠᱚ ᱢᱟᱱᱮ ᱥᱤᱠᱠᱷᱤᱛᱚ ᱦᱩᱭᱩᱜ ᱢᱟ᱾ ᱢᱟᱱᱮ ᱱᱚᱝᱠᱟᱱᱟᱜ ᱪᱤᱱᱛᱟᱹ ᱵᱷᱟᱵᱽᱱᱟ ᱢᱟᱲᱟᱝ ᱠᱷᱚᱱ ᱜᱮ ᱛᱟᱦᱮᱸ ᱠᱟᱱᱟ ᱡᱮ ᱢᱤᱫᱴᱟᱝ ᱱᱚᱝᱠᱟ ᱚᱲᱟᱜ ᱤᱧ ᱫᱟᱱᱟ ᱥᱮ ᱡᱟᱭᱜᱟᱧ ᱫᱟᱱᱟ ᱡᱟᱛᱮ ᱥᱠᱩᱞ ᱦᱩᱭᱩᱜ ᱢᱟ? ᱢᱟᱱᱮ ᱢᱟᱞᱚᱛᱤ ᱢᱟᱱᱮ ᱤᱭᱟᱹ ᱢᱮᱱ ᱠᱮᱫᱟᱭ, ᱤᱭᱟᱹ ᱠᱟᱠᱟᱭᱟᱜ ᱞᱤᱧ, ᱮ ᱠᱟᱠᱟ, ᱢᱮᱱᱫᱟ ᱯᱟᱲᱦᱟᱣ ᱵᱟᱲᱟᱭᱮᱫ ᱠᱚ ᱛᱟᱦᱮᱸᱫ, ᱱᱚᱰᱮ ᱜᱮ ᱯᱟᱲᱦᱟᱣᱮᱫ ᱠᱚ ᱛᱟᱦᱮᱸᱫ᱾ ᱯᱩᱨᱟᱹ ᱢᱮᱱ ᱠᱮᱫᱟᱭ, ᱤᱭᱟᱹ ᱠᱟᱠᱟ, ᱛᱚᱵᱮ ᱱᱚᱣᱟ ᱡᱟᱭᱜᱟᱧ ᱧᱮᱞ ᱮᱫᱟ, ᱛᱚᱢ ᱟᱲᱟᱜᱟ ᱥᱮ? ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ᱾ ᱢᱟᱱᱮ ᱜᱤᱫᱽᱨᱟᱹ ᱯᱟᱲᱦᱟᱣ ᱞᱟᱹᱜᱤᱫ ᱛᱮ ᱪᱮᱫᱟᱜ ᱵᱟᱹᱧ ᱟᱲᱟᱜᱟ ᱤᱧ ᱫᱚ? ᱟᱪᱪᱷᱟ, ᱟᱪᱪᱷᱟ᱾ ᱟᱲᱟᱜᱟᱹᱧ ᱢᱮᱱᱫᱟ᱾ ᱟᱫᱚ ᱚᱱᱟ ᱡᱟᱭᱜᱟ ᱫᱚ ᱟᱢᱮᱢ ᱮᱢ ᱠᱟᱫᱮ, ᱱᱚᱰᱮ ᱚᱲᱟᱜ ᱠᱚ ᱵᱮᱱᱟᱣ ᱯᱮ ᱢᱟ ᱟᱨ ᱯᱟᱲᱦᱟᱣ ᱠᱚᱣᱟ ᱯᱮ᱾ ᱯᱟᱲᱦᱟᱣ, ᱦᱮᱸ᱾ ᱟᱪᱪᱷᱟ᱾ ᱢᱟᱱᱮ ᱱᱟᱯᱟᱭ ᱛᱮᱠᱚ ᱱᱤᱛᱚᱜ ᱚᱲᱟᱜ ᱫᱚ ᱵᱮᱱᱟᱣ ᱨᱮᱰᱤ ᱠᱟᱱᱟ? ᱨᱮᱰᱤ ᱠᱟᱱᱟ᱾ ᱟᱪᱪᱷᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱜᱮ ᱠᱟᱱᱟ ᱵᱤᱱ? ᱦᱮᱸ᱾ ᱦᱮᱸ? ᱟᱹᱵᱤᱱᱟᱜ ᱧᱩᱛᱩᱢ ᱪᱮᱫ? ᱥᱩᱫᱷᱤᱨ ᱢᱩᱨᱢᱩ᱾ ᱥᱩᱫᱷᱤᱨ ᱢᱩᱨᱢᱩ᱾ ᱱᱚᱰᱮ ᱡᱮ ᱢᱟᱞᱚᱛᱤ ᱯᱟᱲᱦᱟᱣᱮᱫ ᱠᱚᱫᱚ, ᱱᱚᱣᱟ ᱫᱚ ᱟᱡᱛᱮ ᱯᱟᱲᱦᱟᱣᱮᱫ ᱠᱚᱣᱟ ᱥᱮ ᱟᱹᱛᱩ ᱦᱚᱲᱟᱜ ᱜᱚᱲᱚ ᱢᱮᱱᱟᱜᱼᱟ? ᱢᱟᱱᱮ ᱟᱹᱛᱩ ᱦᱚᱲ ᱦᱚᱸ ᱢᱟᱱᱮ ᱞᱟᱦᱟ ᱛᱮᱫᱚ ᱠᱟᱹᱴᱤᱡ ᱜᱚᱲᱚ ᱛᱟᱦᱮᱸ ᱞᱮᱱᱟ, ᱛᱚ ᱟᱡ ᱛᱮᱜᱮ ᱢᱟᱱᱮ ᱜᱚᱲᱚ ᱠᱟᱛᱮᱫ ᱯᱟᱲᱦᱟᱣ ᱫᱚ ᱦᱩᱭᱩᱜ ᱠᱟᱱᱟ᱾ ᱢᱟᱱᱮ ᱯᱳᱭᱞᱳ ᱫᱚ ᱟᱡ ᱜᱮ ᱥᱴᱟᱨᱴ ᱞᱮᱫᱟ? ᱦᱮᱸ, ᱟᱡ ᱜᱮ ᱥᱴᱟᱨᱴ ᱞᱮᱫᱟ᱾ ᱟᱭᱟᱜ ᱚᱲᱟᱜ ᱨᱮᱭ ᱯᱟᱲᱦᱟᱣ ᱠᱚ ᱛᱟᱦᱮᱸᱫ᱾ ᱯᱟᱲᱦᱟᱣᱮᱫ ᱠᱚ ᱛᱟᱦᱮᱸᱫ᱾ ᱛᱟᱨᱯᱚᱨᱮ ᱫᱟᱨᱮ ᱵᱩᱴᱟᱹ ᱨᱮ? ᱫᱟᱨᱮ ᱵᱩᱴᱟᱹ ᱨᱮ᱾ ᱛᱟᱨᱯᱚᱨᱮ ᱚᱲᱟᱜ ᱡᱚᱠᱷᱚᱱᱮ ᱵᱮᱱᱟᱣᱟ, ᱩᱱ ᱥᱚᱢᱚᱭ ᱯᱮ ᱜᱚᱲᱚ ᱞᱮᱱᱟ? ᱜᱚᱲᱚ ᱞᱮᱱᱟ, ᱦᱮᱸ᱾ ᱟᱪᱪᱷᱟ, ᱟᱪᱪᱷᱟ᱾ ᱪᱮᱫ ᱠᱚᱯᱮ ᱜᱚᱲᱚ ᱞᱮᱱᱟ? ᱚᱲᱟᱜ ᱵᱮᱱᱟᱣ ᱜᱚᱲᱚ ᱥᱮ ᱯᱩᱭᱥᱟᱹ ᱠᱟᱹᱣᱰᱤ ᱠᱚᱯᱮ ᱮᱢᱟᱫᱮ ᱛᱟᱦᱮᱸᱫ? ᱵᱟᱝ, ᱚᱲᱟᱜ ᱵᱮᱱᱟᱣ ᱜᱚᱲᱚ ᱜᱮ᱾ ᱟᱪᱪᱷᱟ, ᱟᱪᱪᱷᱟ᱾ ᱚᱲᱟᱜ ᱵᱮᱱᱟᱣ ᱜᱚᱲᱚ ᱜᱮ᱾ ᱱᱚᱜᱼᱚᱭ ᱡᱮ ᱱᱤᱛᱚᱜ ᱡᱟᱦᱟᱸ ᱞᱮᱠᱟ ᱟᱸᱡᱚᱢᱚᱜ ᱠᱟᱱᱟ ᱡᱮ ᱱᱚᱰᱮ ᱜᱤᱫᱽᱨᱟᱹ ᱵᱟᱯᱮ ᱠᱳᱞᱮᱫ ᱠᱚᱣᱟ ᱞᱟᱹᱭ ᱫᱟᱠᱚ, ᱪᱮᱫᱟᱜ ᱵᱟᱯᱮ ᱠᱳᱞᱮᱫ ᱠᱚᱣᱟ? ᱟᱫᱚ ᱚᱱᱟ ᱫᱚ ᱪᱤᱠᱟᱹ ᱛᱮᱞᱟᱝ ᱢᱮᱱ ᱦᱚᱪᱚ ᱠᱮᱭᱟ? ᱜᱤᱫᱽᱨᱟᱹ ᱮᱠᱫᱚᱢ ᱮᱠᱟᱞ ᱜᱮ ᱵᱟᱠᱚ ᱪᱟᱞᱟᱜ ᱠᱟᱱᱟ᱾ ᱵᱟᱝ᱾ ᱦᱮᱸ, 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 ᱥᱟᱨ, ᱜᱤᱫᱽᱨᱟᱹ ᱫᱚ ᱮᱠᱫᱚᱢ ᱜᱮ ᱵᱟᱠᱚ ᱠᱩᱞᱮᱫ ᱠᱚᱣᱟ᱾ ᱟᱪᱪᱷᱟ, ᱟᱪᱪᱷᱟ, ᱵᱟᱠᱚ ᱠᱩᱞᱮᱫ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱟᱡ ᱱᱤᱡᱮᱨ ᱢᱚᱪᱟᱛᱮ ᱚᱱᱠᱟᱭᱮᱫ ᱠᱟᱱᱟ, ᱢᱮᱱᱮᱫ ᱠᱟᱱᱟ, ᱱᱚᱣᱟ ᱫᱚ ᱤᱧᱟᱹᱜ ᱠᱷᱩᱫ ᱱᱤᱡᱚᱥᱥᱚ ᱡᱟᱭᱜᱟ ᱠᱟᱱᱟ᱾ ᱩᱱᱤ ᱢᱮᱱ ᱦᱚᱪᱚᱭᱮᱫᱟ ᱱᱚᱝᱠᱟ, ᱯᱟᱹᱦᱤᱞ ᱨᱮᱫᱚ ᱢᱟᱞᱚᱛᱤ ᱢᱩᱨᱢᱩ, ᱡᱟᱦᱟᱸᱭ ᱫᱚ ᱥᱚᱢᱟᱡᱽ ᱜᱚᱜᱚ ᱢᱮᱱᱛᱮ ᱵᱚᱱ ᱪᱤᱱᱦᱟᱹᱣ ᱮᱫᱮ ᱠᱟᱱᱟ, ᱱᱩᱭ ᱜᱮ ᱱᱟᱦᱟᱜ ᱩᱱᱤ ᱴᱷᱮᱱ ᱨᱤᱠᱩᱭᱮᱥᱴ ᱞᱮᱫᱟ ᱟᱨᱮ ᱢᱮᱱ ᱞᱮᱫᱟ ᱡᱮ ᱱᱚᱝᱠᱟ, ᱩᱱᱤ ᱫᱚ ᱠᱟᱠᱟᱭᱟ ᱠᱤᱱ ᱵᱟᱝᱢᱟ ᱱᱚᱝᱠᱟ ᱵᱟᱲᱟᱭᱮᱱᱟ, ᱟᱡ ᱜᱮ ᱞᱟᱹᱭ ᱠᱮᱫᱟ ᱡᱮ ᱵᱚᱞᱮ ᱟᱹᱞᱤᱧ ᱫᱚᱞᱤᱧ ᱠᱟᱠᱟ ᱵᱷᱟᱹᱛᱤᱡᱤ ᱠᱟᱱᱟ᱾ ᱛᱚᱵᱮ ᱩᱱᱤ ᱢᱟᱞᱚᱛᱤ ᱢᱩᱨᱢᱩ ᱥᱚᱢᱟᱡᱽ ᱜᱚᱜᱚ ᱱᱟᱦᱟᱜ ᱩᱱᱤ ᱵᱟᱵᱟ ᱦᱟᱲᱟᱢ ᱴᱷᱮᱱ ᱪᱟᱞᱟᱣ ᱞᱮᱱᱟ ᱟᱨᱮ ᱢᱮᱛᱟᱣ ᱫᱮ ᱛᱟᱦᱮᱱᱟ, ᱱᱮᱦᱚᱨ ᱞᱮᱱᱟᱭ ᱥᱮ ᱨᱤᱠᱩᱭᱮᱥᱴ ᱞᱮᱱᱟ ᱡᱮ ᱵᱚᱞᱮ ᱱᱚᱣᱟ ᱡᱟᱦᱟᱸ ᱡᱟᱭᱜᱟ ᱠᱟᱱᱟ ᱚᱱᱟ ᱫᱚ ᱜᱤᱫᱽᱨᱟᱹ ᱯᱟᱲᱦᱟᱣ ᱧᱩᱛᱩᱢ ᱛᱮ ᱱᱟᱦᱟᱜ ᱫᱟᱱ ᱢᱮ ᱥᱮ ᱮᱢᱚᱜᱚᱜ ᱢᱮ, ᱱᱚᱝᱠᱟᱱ ᱠᱟᱛᱷᱟ ᱢᱤᱫᱴᱮᱱ ᱨᱤᱠᱩᱭᱮᱥᱴ ᱞᱮᱫᱮᱭᱟ᱾ ᱛᱚ ᱱᱩᱭ ᱡᱟᱦᱟᱸ ᱵᱟᱵᱟ ᱦᱟᱲᱟᱢ, ᱱᱩᱭ ᱦᱚᱸ ᱵᱟᱭ ᱯᱟᱹᱪᱷᱞᱟᱹ ᱞᱮᱱᱟ᱾ ᱱᱩᱭ ᱵᱟᱵᱟ ᱦᱟᱲᱟᱢᱟᱜ ᱠᱟᱛᱷᱟ ᱫᱚ ᱱᱚᱣᱟ ᱠᱟᱱᱟ ᱡᱮ ᱵᱚᱞᱮ ᱟᱵᱚ ᱟᱛᱩ ᱨᱮ, ᱟᱵᱚ ᱥᱚᱢᱟᱡᱽ ᱨᱮ ᱡᱩᱫᱤ ᱢᱤᱫᱴᱟᱝ ᱵᱷᱟᱞᱤ ᱦᱩᱭᱩᱜᱚᱜᱼᱟ ᱯᱟᱲᱦᱟᱣ ᱦᱚᱛᱮ ᱛᱮ, ᱥᱮ ᱥᱤᱠᱷᱱᱟᱹᱛ ᱦᱚᱛᱮᱛᱮ, ᱚᱱᱟ ᱢᱟ ᱟᱹᱰᱤ ᱵᱷᱟᱹᱞᱤ ᱠᱟᱛᱷᱟ ᱠᱟᱱᱟ᱾ ᱛᱚᱵᱮ ᱱᱚᱣᱟ ᱠᱟᱹᱴᱤᱡ ᱦᱩᱰᱤᱧ ᱢᱟᱪᱷᱟ ᱚᱛ ᱦᱟᱥᱟ ᱫᱟᱱ ᱮᱢᱚᱜ ᱫᱚ ᱤᱧᱟᱹᱜ ᱠᱳᱱᱳ ᱟᱯᱚᱛᱛᱤ ᱫᱚ ᱵᱟᱹᱱᱩᱜᱼᱟ᱾ ᱱᱚᱣᱟ ᱦᱟᱥᱟ, ᱚᱛ ᱦᱟᱥᱟ ᱥᱠᱩᱞ ᱧᱩᱛᱩᱢ ᱛᱮᱜᱤᱧ ᱫᱟᱱᱟ, ᱱᱚᱣᱟ ᱠᱟᱛᱷᱟᱭ ᱢᱮᱱ ᱠᱮᱫᱟ᱾ ᱛᱮ ᱞᱮᱠᱟᱛᱮ ᱱᱟᱦᱟᱜ ᱚᱱᱟ ᱛᱟᱭᱚᱢ ᱟᱵᱚᱨᱮᱱ ᱢᱟᱹᱭ ᱵᱤᱴᱤ ᱡᱟᱦᱟᱸᱭ ᱫᱚ ᱥᱚᱢᱟᱡᱽ ᱜᱚᱜᱚ ᱢᱮᱱᱛᱮ ᱵᱚᱱ ᱪᱤᱱᱦᱟᱹᱣ ᱮᱫᱮ ᱠᱟᱱᱟ, ᱩᱱᱤ ᱱᱟᱦᱟᱜ ᱯᱟᱲᱦᱟᱣ ᱮ ᱥᱴᱟᱨᱴ ᱮᱫ ᱠᱟᱱᱟ, ᱮᱛᱚᱦᱚᱵ ᱮᱫ ᱠᱟᱱᱟᱭ᱾ ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱵᱚᱭᱦᱟ ᱠᱚ᱾ ᱟᱨ ᱡᱟᱦᱟᱸ ᱛᱤᱱᱟᱹᱜ ᱜᱮ ᱟᱢ ᱢᱚᱡᱽ ᱠᱟᱹᱢᱤ ᱨᱮᱱᱟᱜ ᱮᱢ ᱪᱮᱥᱴᱟᱭᱟ, ᱟᱵᱚ ᱥᱟᱱᱛᱟᱞ ᱥᱚᱢᱟᱡᱽ ᱨᱮ ᱟᱭᱢᱟ ᱟᱭᱢᱟ ᱦᱚᱲ ᱚᱱᱟ ᱢᱚᱡᱽ ᱠᱟᱹᱢᱤ ᱠᱷᱚᱡ ᱚᱨ ᱯᱷᱮᱰ ᱢᱮ ᱞᱟᱹᱜᱤᱫ ᱛᱮ ᱟᱹᱰᱤ ᱠᱟᱡᱟᱠ ᱠᱚ ᱪᱮᱥᱴᱟᱭᱟ᱾ ᱱᱚᱝᱠᱟ ᱟᱵᱚ ᱥᱚᱢᱟᱡᱽ ᱨᱮ ᱦᱚᱲ ᱠᱚ ᱧᱮᱞᱚᱜᱚᱜ ᱠᱟᱱᱟ᱾ ᱟᱨ ᱩᱱᱠᱩ ᱦᱚᱲ ᱡᱚᱵᱟᱵ ᱮᱢ ᱠᱚ ᱞᱟᱹᱜᱤᱫ ᱫᱚ ᱦᱟᱨ ᱴᱟᱭᱤᱢ ᱨᱮᱰᱤ ᱨᱮ ᱢᱮᱱᱟᱜ ᱵᱚᱱᱟ ᱟᱵᱚ᱾ ᱛᱚ ᱚᱱᱟᱛᱤᱧ ᱢᱮᱱᱟ, ᱱᱮᱦᱚᱨ ᱨᱤᱠᱩᱭᱮᱥᱴ ᱢᱮᱱᱟᱜᱼᱟ ᱡᱮ ᱵᱚᱞᱮ ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫᱟ, ᱟᱯᱮᱭᱟᱜ ᱚᱯᱤᱱᱤᱭᱚᱱ ᱪᱮᱫ ᱠᱟᱱᱟ ᱵᱚᱭᱦᱟ? ᱟᱯᱮᱭᱟᱜ ᱚᱯᱤᱱᱤᱭᱚᱱ ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ, ᱟᱨ ᱤᱧ ᱦᱚᱸ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾